ᱥᱟᱱᱟᱢ ᱠᱚ ᱡᱚᱦᱟᱨ, ᱤᱧ ᱜᱮ ᱨᱤᱢᱟᱱ ᱥᱚᱨᱮᱱ, ᱡᱚᱦᱟᱨ ᱫᱟ ᱥᱟᱱᱛᱟᱞ ᱯᱮᱡᱽ ᱨᱮᱧ ᱟᱛᱟᱝ ᱫᱟᱨᱟᱢᱮᱫ ᱵᱚᱱ ᱠᱟᱱᱟ᱾ ᱛᱮᱦᱮᱧ ᱫᱚᱵᱚᱱ ᱜᱟᱯᱟᱞᱢᱟᱨᱟᱣᱟ 2026 ᱵᱤᱥᱚᱭ ᱨᱮ᱾ ᱟᱨ 2026 ᱥᱚᱱ, ᱱᱚᱣᱟ ᱨᱮᱭᱟᱜ 6 ᱢᱟᱥ ᱫᱚ ᱯᱟᱨᱚᱢ ᱠᱟᱱᱟ᱾ ᱟᱨ ᱱᱤᱛᱚᱜ 6 ᱢᱟᱥ ᱢᱮᱱᱟᱜᱼᱟ᱾ ᱚᱱᱟ 6 ᱢᱟᱥ ᱨᱮ ᱢᱚᱡᱽ ᱢᱚᱡᱽ ᱛᱮᱵᱚᱱ ᱵᱤᱛᱟᱹᱣ ᱞᱮᱠᱷᱟᱱ, ᱠᱟᱹᱢᱤ ᱠᱟᱹᱥᱱᱤ ᱛᱮᱵᱚᱱ ᱯᱟᱨᱚᱢ ᱞᱮᱠᱷᱟᱱ 6 ᱢᱟᱥ ᱵᱚᱱ ᱵᱤᱛᱟᱹᱣᱟ᱾ ᱢᱮᱱᱠᱷᱟᱱ ᱱᱚᱜᱼᱚᱭ ᱱᱚᱣᱟ 6 ᱢᱟᱥ ᱨᱮ ᱟᱵᱚ ᱟᱵᱚ ᱛᱮᱵᱚᱱ ᱟᱹᱨᱤᱵᱟᱸᱫᱤ ᱞᱮᱱᱟ᱾ ᱟᱢ ᱟᱢᱛᱮᱢ ᱛᱚᱡᱽᱵᱤᱡᱽ ᱞᱮᱱᱟ, ᱦᱩᱫᱤᱥ ᱫᱟᱢ? ᱛᱮᱦᱮᱧ ᱚᱱᱟ ᱨᱮᱭᱟᱜ ᱠᱟᱛᱷᱟ ᱠᱟᱱ ᱜᱮᱭᱟ᱾ ᱛᱮᱦᱮᱧ ᱤᱧ ᱪᱟᱞᱟᱣ ᱯᱟᱨᱚᱢᱮᱱ 6 ᱢᱟᱥ ᱟᱢ ᱪᱮᱫ ᱠᱚᱢ ᱪᱤᱠᱟ ᱠᱮᱫᱟ, ᱪᱮᱫ ᱵᱟᱢ ᱪᱤᱠᱟ ᱞᱮᱫᱟ, ᱪᱮᱫ ᱞᱮᱠᱟᱢ ᱪᱤᱠᱟ ᱠᱮᱫᱟ, ᱦᱩᱭᱮᱱ ᱛᱟᱢᱟ, ᱵᱟᱝ ᱦᱩᱭᱮᱱ ᱛᱟᱢᱟ, ᱚᱱᱟ ᱠᱚ ᱵᱤᱥᱚᱭ ᱛᱮ ᱜᱟᱯᱟᱞᱢᱟᱨᱟᱜ ᱥᱟᱱᱟᱭᱮᱫᱤᱧ ᱠᱟᱱᱟ᱾ ᱡᱚᱠᱷᱚᱱ 2025 ᱰᱤᱥᱮᱢᱵᱚᱨ 30 ᱟᱨ 31, ᱱᱚᱣᱟ ᱠᱤᱱ ᱫᱤᱱ ᱫᱚ ᱟᱢ ᱟᱹᱰᱤ ᱫᱷᱩᱢᱫᱷᱟᱲ, ᱟᱹᱰᱤ ᱠᱩᱥᱤ ᱨᱟᱹᱥᱠᱟᱹ ᱛᱮ ᱯᱟᱨᱚᱢ ᱞᱟᱹᱜᱤᱫ ᱮᱢ ᱠᱩᱨᱩᱢᱩᱴᱩ ᱠᱮᱫᱟ᱾ ᱟᱨ ᱢᱤᱫᱴᱮᱡ ᱜᱮᱢ ᱦᱩᱫᱤᱥ ᱠᱮᱫᱟ, 2025 ᱨᱮᱭᱟᱜ ᱰᱤᱥᱮᱢᱵᱚᱨ ᱪᱟᱸᱫᱳ ᱨᱮᱭᱟᱜ 30 ᱟᱨ 31 ᱛᱟᱹᱨᱤᱠᱷ, ᱢᱟ ᱱᱤᱭᱟᱹ ᱵᱚᱪᱷᱚᱨ ᱫᱚ ᱡᱟᱦᱟᱸ ᱞᱮᱠᱟᱛᱤᱧ ᱯᱟᱨᱚᱢ ᱠᱟᱫᱟ, ᱟᱭᱢᱟ ᱰᱷᱮᱨ ᱠᱟᱹᱢᱤ ᱠᱚᱜᱮ ᱵᱟᱹᱧ ᱠᱟᱹᱢᱤ ᱞᱮᱫᱟ᱾ ᱫᱟᱨᱟᱭ ᱠᱟᱱ 2026 ᱨᱮᱫᱚ ᱢᱚᱡᱽ ᱛᱮᱧ ᱠᱟᱹᱢᱤᱭᱟ᱾ ᱚᱱᱟᱛᱮ ᱪᱟᱞᱟᱣᱮᱱ ᱵᱚᱪᱷᱚᱨ ᱨᱮᱭᱟᱜ ᱢᱩᱪᱟᱹᱫ ᱧᱤᱫᱟᱹ ᱟᱨ ᱱᱟᱣᱟ ᱵᱚᱪᱷᱚᱨ ᱨᱮᱭᱟᱜ ᱯᱟᱹᱦᱤᱞ ᱫᱤᱱ ᱟᱭᱢᱟ ᱰᱷᱮᱨ ᱟᱢᱮᱢ ᱠᱩᱠᱢᱩ ᱠᱮᱫᱟ, ᱟᱭᱢᱟ ᱰᱷᱮᱨᱮᱢ ᱯᱞᱮᱱᱤᱝ ᱠᱮᱫᱟ, ᱥᱮᱛᱟᱜ ᱡᱚᱢ ᱡᱚᱠᱷᱟᱡ ᱦᱚᱸ, ᱛᱤᱠᱤᱱ ᱦᱚᱸ, ᱟᱹᱭᱩᱵ ᱥᱮᱫ ᱦᱚᱸ᱾ ᱟᱢᱠᱤ ᱟᱫᱚᱢ ᱟᱫᱚᱢ ᱦᱚᱲ ᱢᱟ ᱡᱮᱢᱚᱱ 2026 ᱢᱚᱡᱽ ᱪᱟᱞᱟᱜ, ᱚᱱᱟ ᱠᱷᱟᱹᱛᱤᱨ ᱛᱮ ᱚᱠᱚᱭ ᱠᱚᱠᱚ ᱥᱤᱭᱳᱜ ᱪᱟᱥᱵᱟᱥᱚᱜ ᱦᱚᱲ ᱠᱟᱱ ᱠᱚ, ᱥᱤ ᱠᱮᱫᱟ ᱠᱚ, ᱚᱲᱟᱜ ᱨᱮ ᱜᱤᱫᱽᱨᱟᱹ ᱠᱚᱠᱚ ᱛᱟᱦᱮᱸ ᱠᱟᱱ, ᱩᱱᱠᱩ ᱦᱚᱸᱠᱚ ᱢᱮᱛᱟᱜ ᱠᱚᱣᱟ ᱡᱮ ᱛᱮᱦᱮᱧ ᱫᱚ 1 ᱡᱟᱱᱩᱣᱟᱨᱤ ᱠᱟᱱᱟ, ᱯᱟᱲᱦᱟᱣ ᱢᱮ, ᱛᱟᱠᱤ ᱜᱚᱴᱟ ᱵᱚᱪᱷᱚᱨ ᱩᱱᱤ ᱜᱤᱫᱽᱨᱟᱹᱭ ᱥᱴᱟᱰᱤ ᱫᱟᱲᱮᱭᱟᱜ᱾ ᱚᱲᱟᱜ ᱨᱮ ᱡᱷᱚᱜᱽᱲᱟ ᱨᱳᱦᱮᱫ ᱵᱟᱝ ᱦᱩᱭᱩᱜ ᱡᱟᱹᱨᱩᱲᱟ, ᱵᱟᱝᱠᱷᱟᱱ ᱜᱚᱴᱟ ᱵᱚᱪᱷᱚᱨ ᱜᱮ ᱵᱚᱞᱮ ᱡᱷᱚᱜᱽᱲᱟ ᱨᱳᱦᱮᱫ ᱦᱩᱭᱩᱜᱼᱟ᱾ ᱱᱚᱜᱼᱚᱭ ᱱᱚᱣᱟ ᱢᱤᱫᱴᱮᱱ ᱢᱟᱭᱤᱱᱰᱥᱮᱴ, ᱚᱱᱟ ᱫᱚ ᱛᱟᱭᱚᱢ ᱫᱟᱨᱟᱢ ᱫᱤᱱ ᱡᱮᱢᱚᱱ ᱢᱚᱡᱽ ᱦᱩᱭᱩᱜ, ᱚᱱᱟ ᱨᱮᱭᱟᱜ ᱢᱤᱫᱴᱮᱱ ᱢᱟᱭᱤᱱᱰᱥᱮᱴ ᱠᱟᱱᱟ᱾ ᱟᱹᱰᱤ ᱢᱚᱡᱽ, ᱡᱟᱹᱨᱩᱲ ᱢᱮᱱᱟᱜᱼᱟ ᱱᱚᱣᱟ ᱨᱮ᱾ ᱢᱳᱴᱤᱵᱷᱮᱥᱚᱱ ᱧᱟᱢᱚᱜᱼᱟ, ᱤᱱᱥᱯᱤᱨᱮᱥᱚᱱ ᱧᱟᱢᱚᱜᱼᱟ, ᱮᱱᱟᱨᱡᱤ ᱧᱟᱢᱚᱜᱼᱟ, ᱯᱚᱴᱮᱱᱥᱤᱭᱟᱞ ᱧᱟᱢᱚᱜᱼᱟ, ᱱᱚᱣᱟ ᱡᱟᱹᱨᱩᱲ ᱢᱮᱱᱟᱜᱼᱟ᱾ ᱢᱮᱱᱠᱷᱟᱱ ᱯᱨᱚᱛᱮᱠ ᱡᱚᱱ ᱦᱚᱲ ᱟᱠᱚᱣᱟᱜ ᱪᱟᱞᱟᱣ ᱯᱟᱨᱚᱢᱮᱱ ᱫᱤᱱ ᱨᱮᱭᱟᱜ ᱠᱟᱹᱢᱤ ᱠᱟᱹᱥᱱᱤ ᱠᱚ ᱵᱟᱠᱚ ᱠᱟᱹᱢᱤ ᱞᱮᱫ ᱛᱮ ᱟᱹᱰᱤ ᱵᱟᱹᱲᱤᱡ ᱠᱚ ᱠᱟᱥᱛᱟᱣᱟ᱾ ᱟᱨ ᱟᱹᱰᱤ ᱵᱟᱹᱲᱤᱡ ᱠᱟᱥᱛᱟᱣ ᱠᱟᱛᱮ ᱱᱤᱭᱟᱹ ᱵᱚᱪᱷᱚᱨ ᱡᱮᱢᱚᱱ ᱡᱚᱛᱚ ᱢᱤᱫ ᱥᱮᱫ ᱠᱷᱚᱱ ᱠᱚᱢᱯᱞᱤᱴ ᱚᱱᱟ ᱨᱮᱭᱟᱜ ᱮ ᱠᱩᱨᱩᱢᱩᱴᱩᱭᱟ᱾ ᱚᱠᱚᱭ ᱫᱚ ᱟᱴᱮᱫ ᱨᱮ ᱛᱤᱭᱟᱹᱨ ᱠᱟᱛᱮ ᱚᱱᱟᱭ ᱠᱩᱠᱢᱩᱭᱟ, ᱚᱠᱚᱭ ᱫᱚ ᱫᱩᱲᱩᱵ ᱠᱟᱛᱮ ᱚᱱᱟᱭ ᱠᱩᱠᱢᱩᱭᱟ, ᱚᱠᱚᱭ ᱫᱚ ᱜᱨᱩᱯ ᱨᱮ ᱦᱚᱲ ᱧᱟᱯᱟᱢ ᱠᱟᱛᱮ, ᱫᱟᱭᱟ, ᱪᱟᱞᱟᱣᱮᱱ ᱵᱚᱪᱷᱚᱨ ᱱᱚᱣᱟ ᱱᱚᱣᱟ ᱠᱚ ᱵᱟᱹᱧ ᱠᱟᱹᱢᱤ ᱞᱮᱫᱟ, ᱱᱚᱣᱟ ᱵᱟᱹᱧ ᱪᱤᱠᱟ ᱞᱮᱫᱟ᱾ ᱟᱫᱚᱢ ᱫᱚ ᱟᱠᱚᱨᱮᱱ ᱯᱮᱲᱟ ᱥᱟᱶᱛᱮ ᱡᱮ, ᱪᱟᱞᱟᱣᱮᱱ ᱫᱚᱢ ᱫᱚᱧ ᱫᱩᱠ ᱦᱚᱪᱚ ᱠᱮᱫ ᱯᱮᱭᱟ, ᱢᱚᱡᱽ ᱛᱮ ᱵᱟᱹᱧ ᱯᱟᱥ ᱞᱮᱱᱟ, ᱥᱮ ᱪᱟᱞᱟᱣᱮᱱ ᱫᱚᱢ ᱫᱚ ᱵᱷᱟᱹᱴᱟᱹᱣ ᱞᱮᱠᱟᱧ ᱫᱟᱬᱟ ᱠᱮᱫᱟ ᱜᱚᱴᱟ ᱫᱩᱱᱤᱭᱟᱹ, ᱥᱤᱭᱳᱜ ᱦᱚᱸ ᱵᱟᱹᱧ ᱜᱚᱲᱚᱣᱟᱜ ᱯᱮᱭᱟ, ᱦᱩᱲᱩ ᱜᱮᱫ ᱵᱟᱹᱧ ᱜᱚᱲᱚᱣᱟᱜ ᱯᱮᱭᱟ᱾ ᱱᱤᱭᱟᱹ ᱫᱚᱢ ᱫᱚ ᱵᱟᱝ, ᱱᱤᱭᱟᱹ ᱫᱚᱢ ᱫᱚ ᱡᱚᱛᱚᱧ ᱜᱚᱲᱚᱜᱼᱟ᱾ ᱟᱨ ᱟᱫᱚᱢ ᱫᱚ ᱚᱲᱟᱜ ᱥᱤᱧ ᱠᱟᱛᱮ ᱟᱠᱚᱣᱟᱜ ᱡᱟᱹᱨᱩᱲ ᱠᱷᱟᱛᱟ ᱠᱚᱞᱚᱢ ᱥᱟᱵ ᱠᱟᱛᱮ ᱢᱤᱫ ᱥᱮᱫ ᱠᱷᱚᱱ ᱠᱚ ᱱᱳᱴ ᱠᱚ ᱰᱟᱭᱨᱤ ᱠᱚ ᱵᱮᱱᱟᱣ ᱮᱫᱟ ᱡᱮ ᱱᱚᱣᱟ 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 ᱠᱚ ᱠᱟᱹᱢᱤ ᱫᱚ ᱡᱟᱦᱟᱸ ᱞᱮᱠᱟ ᱨᱮᱦᱚᱸ ᱠᱟᱹᱢᱤ ᱜᱤᱭᱟᱹᱧ᱾ ᱦᱮᱸ ᱥᱮ ᱵᱟᱝ? ᱟᱢ ᱦᱚᱸᱢ ᱚᱱᱠᱟ ᱟᱠᱟᱫ ᱜᱮᱭᱟ, ᱤᱧ ᱦᱚᱸᱧ ᱚᱱᱠᱟ ᱟᱠᱟᱫ ᱜᱮᱭᱟ᱾ ᱢᱮᱱᱠᱷᱟᱱ ᱱᱤᱛᱚᱜ ᱫᱚ ᱠᱟᱛᱷᱟ ᱫᱚ ᱱᱚᱣᱟ ᱦᱩᱭᱱᱟ, ᱱᱚᱣᱟ 6 ᱢᱟᱥ ᱟᱞᱟᱝ ᱱᱤᱛᱚᱜ ᱟᱹᱨᱤᱵᱟᱸᱫᱤᱭ ᱢᱮ ᱟᱢ, ᱪᱮᱫ ᱪᱮᱫ ᱠᱚᱢ ᱠᱟᱹᱢᱤ ᱠᱮᱫᱟ ᱟᱨ ᱪᱮᱫ ᱪᱮᱫ ᱠᱚᱫᱚ ᱵᱟᱝ ᱠᱟᱹᱢᱤ ᱞᱮᱱᱟ᱾ ᱟᱢ ᱤᱱ ᱨᱮ ᱟᱴᱮᱫ ᱨᱮ ᱜᱤᱛᱤᱡ ᱠᱟᱛᱮ ᱜᱚᱜᱚ ᱵᱟᱵᱟ ᱥᱟᱢᱟᱝ ᱨᱮ ᱟᱢᱮᱢ ᱢᱮᱱ ᱞᱮᱫᱟ ᱡᱮ ᱪᱮᱫ ᱞᱮᱠᱟ ᱪᱚᱧ ᱪᱟᱞᱟᱣᱮᱱ ᱵᱚᱪᱷᱚᱨ ᱠᱚᱫᱚᱧ ᱥᱴᱟᱰᱤ ᱠᱮᱫ, ᱱᱤᱭᱟᱹ ᱫᱚ ᱢᱚᱡᱽ ᱛᱮᱧ ᱥᱴᱟᱰᱤᱭᱟ, ᱠᱟᱨᱚᱱ ᱱᱤᱭᱟᱹ ᱫᱚᱢ ᱫᱚ ME ᱥᱠᱩᱞᱤᱧ ᱯᱟᱥ ᱫᱟ, ᱱᱤᱭᱟᱹ ᱫᱚᱢ ᱫᱚ ᱦᱟᱭ ᱥᱠᱩᱞᱤᱧ ᱯᱟᱥ ᱫᱟ, ᱱᱤᱭᱟᱹ ᱫᱚᱢ ᱫᱚ ᱦᱟᱭᱟᱨ ᱥᱮᱠᱮᱱᱰᱟᱨᱤᱧ ᱯᱟᱥ ᱫᱟ, ᱱᱤᱭᱟᱹ ᱫᱚᱢ ᱰᱤᱜᱽᱨᱤ ᱞᱟᱥᱴ, ᱚᱱᱟᱛᱮ ᱱᱤᱭᱟᱹ ᱫᱚᱢ ᱫᱚ ᱢᱚᱡᱽ ᱛᱮᱧ ᱥᱴᱟᱰᱤᱭᱟ᱾ ᱚᱠᱚᱭᱴᱟᱜ ᱪᱚ ᱟᱢᱮᱢ ᱯᱟᱲᱦᱟᱣ ᱢᱩᱪᱟᱹᱫ ᱠᱟᱜ, ᱟᱢ ᱢᱮᱱᱫᱟ ᱱᱤᱭᱟᱹ ᱫᱷᱟᱣ ᱫᱚ ᱡᱟᱦᱟᱸ ᱞᱮᱠᱟ ᱨᱮᱦᱚᱸ, ᱞᱟᱦᱟ ᱫᱚᱢ ᱯᱚᱭᱥᱟ ᱵᱟᱝ ᱛᱟᱦᱮᱸ ᱞᱮᱱ ᱛᱤᱧᱟᱹ, ᱪᱟᱹᱠᱨᱤ ᱨᱮ ᱮᱰᱵᱷᱮᱴᱟᱭᱤᱡᱽ ᱩᱰᱩᱠ ᱞᱮᱱᱟ, ᱴᱮᱴ ᱨᱮ ᱮᱰᱵᱷᱮᱴᱟᱭᱤᱡᱽ ᱩᱰᱩᱠ ᱞᱮᱱᱟ, ADRE ᱨᱮᱱᱟᱜ ᱮᱰᱵᱷᱮᱴᱟᱭᱤᱡᱽ ᱩᱰᱩᱠ ᱞᱮᱱᱟ, ᱮᱜᱽᱨᱤᱠᱟᱞᱪᱟᱨ, ᱤᱨᱤᱜᱮᱥᱚᱱ, ᱯᱷᱚᱨᱮᱥᱴ, ᱯᱚᱭᱥᱟ ᱵᱟᱝ ᱠᱷᱟᱹᱛᱤᱨ ᱛᱮ ᱵᱟᱹᱧ ᱮᱰᱢᱤᱥᱚᱱ ᱫᱟᱲᱮᱭᱟᱫᱟ᱾ ᱜᱟᱛᱮ ᱥᱟᱶ ᱫᱟᱬᱟᱱᱤᱧ ᱪᱟᱞᱟᱣ ᱞᱮᱱᱟ, ᱚᱱᱟ ᱤᱭᱟᱹᱛᱮ ᱯᱷᱚᱨᱢ ᱵᱟᱹᱧ ᱯᱷᱤᱞᱟᱯ ᱫᱟᱲᱮᱭᱟᱫᱟ᱾ ᱱᱤᱭᱟᱹ ᱫᱚᱢ ᱫᱚ ᱵᱟᱝ ᱦᱩᱭᱩᱜᱼᱟ, ᱱᱤᱭᱟᱹ ᱫᱚᱢ ᱱᱤᱭᱟᱹ ᱵᱚᱪᱷᱚᱨ ᱡᱟᱦᱟᱸ ᱞᱮᱠᱟ ᱨᱮᱦᱚᱸ ᱢᱤᱫᱴᱮᱡ ᱪᱟᱹᱠᱨᱤ ᱦᱟᱛᱟᱣ ᱛᱮᱦᱚᱸᱧ ᱦᱟᱛᱟᱣᱟ᱾ 6 ᱢᱟᱥ ᱯᱩᱨᱟᱹᱣ ᱮᱱᱟ, ᱪᱟᱹᱠᱨᱤ ᱦᱮᱡ ᱠᱟᱱᱟ? ᱵᱟᱝ᱾ ᱤᱱᱟᱹ ᱥᱟᱶ ᱥᱟᱶᱛᱮ ᱱᱤᱭᱟᱹ ᱫᱷᱟᱣ ᱟᱭᱢᱟ ᱰᱷᱮᱨ ᱵᱤᱡᱽᱱᱮᱥ ᱤᱧ ᱴᱨᱟᱭ ᱞᱮᱜᱟ ᱠᱮᱫᱟ, ᱟᱭᱢᱟ ᱰᱷᱮᱨ ᱵᱤᱡᱽᱱᱮᱥ ᱤᱧ ᱴᱨᱟᱭ ᱞᱮᱜᱟ ᱠᱮᱫᱟ, ᱜᱟᱛᱮ ᱠᱚᱲᱟ ᱥᱟᱶᱛᱮ ᱚᱱᱞᱟᱭᱤᱱ ᱵᱤᱡᱽᱱᱮᱥ, ᱟᱛᱳ ᱨᱮᱱ ᱠᱚᱲᱟ ᱥᱟᱶᱛᱮ ᱢᱟᱫ ᱵᱤᱡᱽᱱᱮᱥ, ᱟᱛᱳ ᱨᱮᱱ ᱠᱚᱲᱟ ᱥᱟᱶᱛᱮ ᱦᱟᱹᱠᱩ ᱵᱤᱡᱽᱱᱮᱥ, ᱡᱟᱦᱟᱸᱭ ᱦᱚᱲᱟᱜ ᱛᱩᱲᱤ, ᱛᱤᱞᱢᱤᱧ, ᱦᱩᱲᱩ ᱠᱚ ᱦᱟᱛᱟᱣ ᱠᱟᱛᱮ ᱮᱴᱟᱜ ᱯᱟᱹᱭᱠᱟᱹᱨ ᱴᱷᱮᱱ ᱟᱹᱠᱷᱨᱤᱧ, ᱚᱱᱟ ᱞᱮᱠᱟᱱᱟᱜ ᱵᱤᱡᱽᱱᱮᱥ, ᱡᱚᱛᱚ ᱵᱤᱡᱽᱱᱮᱥ ᱤᱧ ᱵᱤᱡᱽᱱᱮᱥ ᱞᱮᱜᱟ ᱠᱮᱫᱟ, ᱵᱟᱝ ᱦᱩᱭ ᱞᱮᱱ ᱛᱤᱧᱟᱹ᱾ ᱱᱤᱭᱟᱹ ᱫᱷᱟᱣ ᱫᱚ ᱢᱤᱫᱴᱮᱡ ᱜᱮ ᱵᱤᱡᱽᱱᱮᱥ ᱤᱧ ᱥᱟᱵᱟ, ᱤᱧ ᱥᱟᱠᱥᱮᱥ ᱩᱛᱟᱹᱨᱟ᱾ ᱢᱤᱫᱴᱮᱡ ᱜᱮ ᱵᱤᱡᱽᱱᱮᱥ ᱤᱧ ᱥᱟᱵᱟ, ᱥᱟᱠᱥᱮᱥ ᱩᱛᱟᱹᱨᱟᱹᱧ᱾ ᱤᱱᱟᱹ ᱥᱟᱶᱛᱮ ᱪᱟᱞᱟᱣᱮᱱ ᱵᱚᱪᱷᱚᱨ ᱯᱷᱟᱭᱱᱟᱱᱥ ᱨᱮᱭᱟᱜ ᱴᱟᱠᱟ ᱯᱚᱭᱥᱟ, ᱪᱟᱞᱟᱣᱮᱱ ᱵᱚᱪᱷᱚᱨ ᱟᱭᱢᱟ ᱴᱟᱠᱟᱧ ᱠᱷᱚᱨᱪᱟ ᱠᱮᱫᱟ᱾ ᱱᱤᱭᱟᱹ ᱫᱚ ᱵᱷᱟᱭ, ᱤᱥᱵᱟᱨ ᱯᱚᱭᱥᱟ ᱠᱟᱢᱟᱣ ᱦᱩᱭᱩᱜᱼᱟ, ᱯᱷᱟᱭᱱᱟᱱᱥᱤᱭᱟᱞᱤ ᱯᱩᱨᱟᱹᱧ ᱠᱮᱴᱮᱡᱚᱜᱼᱟ᱾ ᱜᱟᱛᱮ ᱠᱚ ᱥᱟᱶᱛᱮ ᱵᱚᱞ ᱠᱷᱮᱞᱟ ᱮᱱᱮᱡ ᱵᱚᱱᱫᱚ, ᱜᱟᱛᱮ ᱠᱚ ᱥᱟᱶᱛᱮ ᱥᱤᱴᱤ ᱪᱟᱞᱟᱜ ᱫᱟᱬᱟᱱ ᱵᱚᱱᱫᱚ, ᱧᱟᱯᱟᱢ ᱦᱚᱸ ᱵᱟᱹᱧ ᱧᱟᱯᱟᱢᱚᱜᱼᱟ᱾ ᱱᱤᱭᱟᱹ ᱫᱷᱟᱣ ᱫᱚ ᱯᱚᱭᱥᱟᱧ ᱡᱚᱜᱟᱲᱟ᱾ ᱞᱟᱦᱟ ᱫᱷᱟᱣ ᱞᱟᱠᱡᱟᱨᱤᱭᱟᱥ ᱞᱟᱠᱡᱟᱨᱤᱭᱟᱥ ᱠᱤᱪᱨᱤᱡ ᱤᱧ ᱦᱟᱛᱟᱣ ᱠᱟᱫᱟ, ᱵᱤᱥᱟᱞ ᱠᱚᱨᱮᱧ ᱪᱟᱞᱟᱣ ᱠᱟᱱᱟ, ᱢᱟᱨᱴ ᱠᱚᱨᱮᱧ ᱪᱟᱞᱟᱣ ᱠᱟᱱᱟ᱾ ᱱᱤᱭᱟᱹ ᱫᱚᱢ ᱠᱤᱪᱨᱤᱡ ᱵᱟᱹᱧ ᱦᱟᱛᱟᱣᱟ, ᱮᱠᱟᱣᱩᱱᱴ ᱨᱮ ᱯᱚᱭᱥᱟᱧ ᱮᱢᱟ, ᱯᱷᱟᱭᱱᱟᱱᱥᱤᱭᱟᱞᱤ ᱮᱠᱟ ᱥᱴᱨᱚᱝ ᱦᱩᱭᱩᱜᱼᱟ᱾ ᱤᱱᱟᱹ ᱠᱟᱛᱮ ᱟᱨᱦᱚᱸ ᱚᱱᱟ ᱦᱚᱸ ᱠᱩᱠᱢᱩ ᱠᱮᱫᱟ, ᱦᱩᱫᱤᱥ ᱦᱩᱫᱤᱥ ᱛᱮᱢ ᱜᱟᱹᱦᱤᱨ ᱧᱚᱜ ᱮᱱᱟ, ᱜᱟᱹᱦᱤᱨ ᱠᱟᱛᱮ ᱚᱱᱟ ᱦᱚᱸᱢ ᱦᱩᱫᱤᱥ ᱠᱮᱫᱟ ᱡᱮ ᱱᱤᱭᱟᱹ ᱫᱷᱟᱣ ᱫᱚ ᱢᱤᱫᱴᱮᱡ ᱥᱠᱤᱞ ᱤᱧ ᱪᱮᱫᱟ, ᱡᱟᱦᱟᱸᱴᱟᱜ ᱨᱮᱭᱟᱜ ᱜᱮ, ᱵᱟᱝ ᱫᱚ ᱢᱚᱴᱚᱨ ᱢᱮᱠᱟᱱᱤᱠ ᱜᱮ, ᱵᱟᱝ ᱫᱚ ᱤᱞᱮᱠᱴᱨᱤᱥᱤᱭᱟᱱ ᱜᱮ, ᱵᱟᱝ ᱫᱚ ᱯᱷᱤᱴᱟᱨ ᱜᱮ, ᱡᱟᱦᱟᱸᱴᱟᱜ ᱨᱮᱜᱮ ᱢᱤᱫᱴᱮᱡ ᱥᱠᱤᱞ ᱫᱚ ᱱᱤᱭᱟᱹ ᱫᱚᱢ ᱫᱚ ᱡᱟᱦᱟᱸ ᱞᱮᱠᱟ ᱨᱮᱦᱚᱸᱧ ᱪᱮᱫ ᱜᱤᱭᱟᱹᱧ᱾ ᱚᱱᱠᱟᱜᱮ ᱟᱨᱦᱚᱸ ᱢᱤᱫᱴᱮᱱ ᱯᱨᱚᱢᱤᱥ ᱵᱚᱱ ᱫᱚᱦᱚ ᱞᱮᱫᱟ ᱡᱮ ᱱᱤᱭᱟᱹ ᱫᱷᱟᱣ ᱫᱚ ᱯᱷᱤᱡᱤᱠᱮᱞᱤ ᱟᱨ ᱢᱮᱱᱴᱟᱞᱤ ᱟᱹᱰᱤ ᱥᱴᱨᱚᱝ ᱚᱜ ᱟᱹᱧ, ᱠᱮᱴᱮᱡᱚᱜ ᱟᱹᱧ, ᱠᱟᱨᱚᱱ ᱞᱟᱦᱟ ᱫᱚᱢ ᱟᱹᱰᱤ ᱨᱟᱸᱜᱟᱣ ᱤᱧ ᱤᱢᱳᱥᱚᱱᱟᱞ ᱠᱟᱱᱟ, ᱱᱤᱭᱟᱹ ᱫᱚᱢ ᱥᱴᱨᱚᱝ ᱚᱜ ᱦᱩᱭᱩᱜ ᱛᱤᱧᱟᱹ᱾ ᱞᱟᱦᱟ ᱫᱚᱢ ᱟᱭᱢᱟ ᱞᱮᱠᱟᱱᱟᱜ ᱨᱳᱜᱽ ᱵᱤᱜᱷᱤᱱ ᱨᱮᱧ ᱛᱟᱦᱮᱸ ᱠᱟᱱᱟ, ᱯᱷᱤᱡᱤᱠᱮᱞᱤ ᱮᱠᱟ ᱱᱤᱭᱟᱹ ᱫᱚᱢ ᱮᱠᱥᱟᱨᱥᱟᱭᱤᱡᱽ ᱠᱟᱛᱮ ᱨᱮᱦᱚᱸᱧ ᱡᱩᱛᱩᱜ ᱟᱹᱧ᱾ ᱤᱱᱟᱹ ᱥᱟᱶ ᱥᱟᱶᱛᱮ ᱞᱟᱭᱤᱯᱷ ᱥᱮᱴᱮᱞᱢᱮᱱᱴ ᱨᱮᱭᱟᱜ ᱢᱟ ᱯᱨᱚᱛᱛᱮᱠ ᱫᱚᱢ ᱪᱤᱱᱛᱟᱹᱜ ᱠᱟᱱᱟ, ᱱᱤᱭᱟᱹ ᱫᱚᱢ ᱦᱚᱸ ᱚᱠᱚᱭ ᱟᱢ ᱦᱚᱸ ᱵᱟᱢ ᱵᱟᱹᱜᱤ ᱠᱟᱫᱟ ᱪᱤᱱᱛᱟᱹ, ᱡᱮ ᱱᱤᱭᱟᱹ ᱫᱚᱢ ᱦᱚᱸᱢ ᱦᱩᱫᱤᱥ ᱠᱟᱫᱟ ᱡᱮ ᱞᱟᱭᱤᱯᱷ ᱥᱮᱴᱮᱞᱢᱮᱱᱴ ᱦᱩᱭᱩᱜ ᱡᱟᱹᱨᱩᱲᱟ᱾ ᱟᱨ ᱥᱟᱶᱛᱮ ᱟᱭᱢᱟ ᱫᱤᱱᱤᱧ ᱫᱟᱬᱟ ᱠᱮᱫᱟ, ᱜᱚᱴᱟᱧ ᱟᱹᱪᱩᱨ ᱮᱱᱟ, ᱡᱚᱛᱚ ᱦᱚᱲ ᱫᱚ ᱴᱟᱭᱤᱢ ᱤᱧ ᱮᱢᱟᱜ ᱠᱚᱣᱟ᱾ ᱱᱤᱭᱟᱹ ᱫᱚᱢ, ᱱᱤᱭᱟᱹ ᱵᱚᱪᱷᱚᱨ ᱫᱚ ᱯᱷᱮᱢᱮᱞᱤ ᱴᱟᱭᱤᱢ ᱤᱧ ᱮᱢᱟ ᱠᱚᱣᱟ, ᱯᱷᱮᱢᱮᱞᱤ ᱥᱟᱶᱛᱮᱧ ᱛᱟᱦᱮᱱᱟ, ᱯᱷᱮᱢᱮᱞᱤ ᱨᱮᱭᱟᱜ ᱵᱟᱡᱮᱴ, ᱯᱷᱮᱢᱮᱞᱤ ᱵᱟᱡᱮᱴ ᱨᱮᱧ ᱮᱴᱮᱱᱟ, ᱯᱷᱮᱢᱮᱞᱤ ᱯᱞᱮᱱᱤᱝ ᱨᱮᱧ ᱮᱴᱮᱱᱟ, ᱯᱷᱮᱢᱮᱞᱤ ᱨᱮᱭᱟᱜ ᱤᱵᱷᱮᱱᱴ ᱨᱮᱧ ᱮᱴᱮᱱᱟ, ᱱᱤᱭᱟᱹ ᱫᱚᱢ ᱫᱚᱧ ᱮᱴᱮᱱ ᱜᱮᱭᱟ᱾ ᱱᱤᱛᱚᱜ ᱠᱟᱛᱷᱟ ᱫᱚ ᱦᱩᱭᱱᱟ, ᱱᱚᱜᱼᱚᱭ ᱱᱚᱣᱟ ᱠᱚ ᱡᱮ ᱟᱴᱮᱫ ᱨᱮ ᱜᱤᱛᱤᱡ ᱠᱟᱛᱮ ᱡᱟᱱᱩᱣᱟᱨᱤ ᱨᱮ 1 ᱛᱟᱹᱨᱤᱠᱷ ᱯᱷᱮᱢᱮᱞᱤ ᱨᱮᱱ ᱦᱚᱲ ᱛᱩᱞᱩᱡ ᱫᱩᱲᱩᱵ ᱠᱟᱛᱮ ᱯᱮᱲᱟ ᱠᱚ ᱥᱟᱶᱛᱮ ᱟᱢ ᱢᱚᱛᱚᱡ ᱨᱮ ᱰᱟᱭᱨᱤ ᱩᱰᱩᱠ ᱠᱟᱛᱮ ᱵᱚᱱ ᱱᱳᱴ ᱠᱮᱫ, ᱱᱚᱣᱟ ᱠᱚ ᱠᱟᱹᱢᱤ ᱛᱤᱱᱟᱹᱜ ᱜᱟᱱ ᱵᱚᱱ ᱠᱟᱹᱢᱤ ᱠᱮᱫᱟ? ᱛᱤᱱᱟᱹᱜ ᱜᱟᱱ ᱦᱩᱭᱱᱟ? 6 ᱢᱟᱥ ᱢᱟ ᱯᱟᱨᱚᱢᱮᱱ᱾ ᱚᱱᱟ ᱟᱵᱚᱛᱮ ᱟᱵᱚ ᱤᱵᱷᱮᱞᱩᱭᱮᱥᱚᱱᱚᱜ ᱡᱟᱹᱨᱩᱲᱟ᱾ ᱟᱢ ᱛᱮ ᱟᱢ ᱱᱤᱛᱚᱜ ᱜᱟᱱᱰᱚᱱᱚᱜ ᱢᱮ ᱡᱮ ᱛᱤᱱᱟᱹᱜ ᱜᱟᱱᱮᱢ ᱪᱤᱠᱟᱹᱣ ᱠᱟᱫᱟ᱾ ᱡᱩᱫᱤ ᱱᱚᱜᱼᱚᱭ ᱱᱚᱣᱟ ᱪᱟᱨ ᱯᱟᱸᱪᱴᱤ ᱪᱷᱚᱭ ᱥᱟᱛᱴᱤᱧ ᱞᱟᱹᱭ ᱠᱮᱫ, ᱱᱚᱣᱟ ᱨᱮᱦᱚᱸ ᱡᱩᱫᱤ ᱢᱤᱫᱴᱮᱡ ᱦᱚᱸ ᱡᱩᱫᱤᱢ ᱠᱟᱹᱢᱤ ᱟᱠᱟᱫ ᱠᱷᱟᱡ, ᱠᱚᱝᱜᱨᱮᱪᱩᱞᱮᱥᱚᱱ᱾ ᱦᱩᱫᱤᱥᱟᱜ ᱮᱢ ᱮᱠᱥᱚᱱ ᱨᱮᱢ ᱯᱷᱮᱨᱟᱣ ᱠᱟᱫᱟ ᱥᱮ ᱠᱚᱱᱵᱷᱟᱨᱴ ᱠᱮᱫᱟᱢ, ᱵᱟᱝ ᱡᱟᱹᱨᱩᱲᱟ ᱥᱟᱨᱮᱡᱟᱜ ᱪᱷᱚᱭᱴᱤ ᱨᱮᱭᱟᱜ ᱯᱟᱸᱪᱴᱤ ᱠᱟᱹᱢᱤ, ᱢᱤᱫᱴᱮᱡ ᱮᱢ ᱠᱟᱹᱢᱤ ᱠᱷᱟᱡ ᱜᱮ ᱠᱚᱝᱜᱨᱮᱪᱩᱞᱮᱥᱚᱱ᱾ ᱡᱩᱫᱤ ᱱᱤᱛᱚᱜ ᱵᱟᱢ ᱠᱟᱹᱢᱤ ᱟᱠᱟᱫ ᱠᱷᱟᱡ, ᱪᱮᱫ ᱠᱚ ᱠᱟᱨᱚᱱ ᱛᱮ ᱵᱟᱢ ᱠᱟᱹᱢᱤ ᱟᱠᱟᱫᱟ? ᱪᱮᱫ ᱦᱩᱭᱱᱟ ᱛᱟᱞᱟ ᱰᱟᱦᱟᱨ ᱨᱮ ᱦᱤᱡᱩᱜ ᱦᱤᱡᱩᱜ ᱚᱠᱛᱮ ᱨᱮ? ᱥᱮ ᱜᱟᱛᱮ ᱠᱚᱠᱚ ᱧᱟᱢ ᱨᱩᱣᱟᱹᱲ ᱮᱱᱟ? ᱥᱮ ᱱᱤᱭᱟᱹ ᱫᱷᱟᱣ ᱫᱚ ᱟᱨᱦᱚᱸᱢ ᱠᱩᱲᱦᱟᱹᱭᱮᱱᱟ, ᱵᱟᱝ, ᱪᱟᱞᱟᱱ ᱵᱚᱪᱷᱚᱨᱤᱧ ᱠᱚᱢᱯᱞᱤᱴ ᱠᱟᱫᱟ, ᱤᱱᱠᱟ ᱜᱤᱧ ᱛᱟᱦᱮᱸ ᱯᱩᱨᱟᱹᱣ, ᱱᱤᱭᱟᱹ ᱵᱚᱪᱷᱚᱨ ᱵᱟᱝ ᱪᱮᱫ ᱦᱩᱭᱩᱜ? ᱛᱮᱦᱮᱧ ᱡᱩᱫᱤ ᱚᱱᱠᱟ ᱵᱟᱝ ᱠᱟᱱ ᱠᱷᱟᱱ, ᱛᱮᱦᱮᱧ ᱠᱟᱛᱷᱟ ᱫᱚ ᱦᱩᱭᱩᱜ ᱠᱟᱱᱟ, ᱱᱤᱛᱚᱜ ᱟᱢ ᱟᱢᱛᱮ ᱱᱤᱛᱚᱜ ᱱᱚᱣᱟ ᱵᱷᱤᱰᱤᱭᱳ ᱧᱮᱞ ᱥᱚᱢᱚᱭ ᱜᱮ ᱵᱷᱤᱰᱤᱭᱳ ᱯᱳᱥᱴ ᱠᱟᱛᱮ ᱟᱢ ᱦᱩᱫᱤᱥ ᱢᱮ ᱡᱮ ᱛᱤᱱᱟᱹᱜ ᱰᱷᱮᱨ ᱠᱟᱹᱢᱤ ᱟᱢᱮᱢ ᱠᱟᱹᱢᱤ ᱯᱩᱨᱟᱹᱣ ᱠᱟᱫᱟ, ᱚᱠᱟ ᱠᱚ ᱠᱟᱹᱢᱤ ᱟᱢᱮᱢ ᱠᱚᱢᱯᱞᱤᱴ ᱠᱮᱫᱟ, ᱟᱨ ᱚᱠᱟ ᱠᱚ ᱠᱟᱹᱢᱤ ᱟᱢ ᱟᱫᱷᱟ ᱠᱟᱹᱢᱤ ᱠᱟᱛᱮᱢ ᱵᱷᱟᱜᱟᱣᱱᱟ, ᱟᱨ ᱚᱠᱟ ᱠᱚ ᱠᱟᱹᱢᱤ ᱟᱫᱷᱟ ᱠᱟᱹᱢᱤ ᱠᱟᱛᱮᱢ ᱵᱷᱟᱜᱟᱣᱮᱱ, ᱪᱮᱫ ᱠᱟᱨᱚᱱ ᱛᱮᱢ ᱵᱷᱟᱜᱟᱣᱱᱟ? ᱴᱟᱠᱟ ᱯᱚᱭᱥᱟ ᱵᱟᱝ ᱦᱩᱭ ᱞᱮᱱᱟ ᱠᱷᱟᱹᱛᱤᱨ ᱛᱮ, ᱥᱮ ᱚᱱᱟ ᱵᱤᱥᱚᱭ ᱛᱮ ᱟᱢᱟᱜ ᱱᱚᱞᱮᱡᱽ ᱵᱟᱹᱱᱩᱜᱼᱟ ᱚᱱᱟ ᱵᱤᱥᱚᱭ ᱛᱮ, ᱥᱮ ᱴᱟᱭᱤᱢ ᱵᱟᱢ ᱮᱢ ᱫᱟᱲᱮᱭᱟᱫᱟ ᱚᱱᱟ ᱵᱤᱥᱚᱭ ᱛᱮ, ᱥᱮ ᱜᱟᱛᱮᱭᱟᱜ ᱥᱚᱝᱜᱚᱛ ᱨᱮᱢ ᱯᱟᱲᱟᱣᱱᱟ ᱚᱱᱟ ᱵᱤᱥᱚᱭ ᱛᱮ, ᱥᱮ ᱦᱚᱲ ᱜᱷᱟᱨᱚᱸᱡᱽ ᱨᱮᱱ ᱵᱟᱠᱚ ᱥᱟᱯᱳᱨᱴ ᱞᱮᱫ ᱢᱮᱭᱟ ᱚᱱᱟ ᱵᱤᱥᱚᱭ ᱛᱮ, ᱚᱱᱟ ᱟᱢ ᱢᱤᱫᱴᱮᱱ ᱱᱳᱴ ᱵᱮᱱᱟᱣ ᱢᱮ ᱡᱮ ᱤᱧ ᱱᱚᱣᱟ ᱱᱚᱣᱟ ᱠᱚ ᱠᱟᱨᱚᱱ ᱛᱮ ᱱᱚᱣᱟ ᱵᱟᱹᱧ ᱠᱚᱢᱯᱞᱤᱴ ᱫᱟᱲᱮᱭᱟᱫᱟ᱾ ᱟᱨ ᱚᱱᱟ ᱱᱳᱴ ᱟᱢ 5 ᱠᱷᱚᱱ 10ᱴᱤ ᱯᱚᱭᱮᱱᱴ ᱫᱚ ᱩᱰᱩᱠ ᱦᱩᱭᱩᱜ ᱛᱟᱢᱟ, ᱚᱠᱟᱴᱟᱜ ᱠᱷᱟᱹᱛᱤᱨ ᱛᱮ ᱟᱢ ᱚᱱᱟ ᱠᱟᱹᱢᱤ ᱠᱚ ᱵᱟᱢ ᱠᱟᱹᱢᱤ ᱞᱮᱫ᱾ ᱟᱨ ᱚᱠᱟ ᱠᱟᱹᱢᱤ ᱠᱚ ᱟᱫᱷᱟᱭᱮᱱ ᱛᱟᱢ, ᱚᱱᱟ ᱟᱫᱷᱟ ᱠᱟᱹᱢᱤ, ᱚᱱᱟ ᱦᱚᱸ ᱪᱮᱫ ᱪᱮᱫ ᱠᱚ ᱠᱟᱨᱚᱱ ᱛᱮ ᱟᱫᱷᱟᱭᱮᱱ ᱛᱟᱢᱟ, ᱵᱟᱝ ᱠᱚᱢᱯᱞᱤᱴ ᱞᱮᱫᱟ, ᱚᱱᱟ ᱨᱮᱭᱟᱜ ᱦᱚᱸ ᱢᱤᱫᱴᱮᱱ ᱱᱳᱴ ᱢᱤᱫᱴᱮᱡ ᱵᱮᱱᱟᱣ ᱩᱰᱩᱠ ᱦᱩᱭᱩᱜ ᱛᱟᱢᱟ, ᱥᱮ ᱵᱮᱱᱟᱣ ᱩᱰᱩᱠ ᱢᱮ᱾ ᱟᱨ ᱟᱢ ᱛᱩᱞᱟᱹ ᱡᱚᱠᱷᱟᱭ ᱢᱮ ᱡᱮ ᱪᱮᱫ ᱪᱮᱫ ᱠᱚ ᱠᱟᱨᱚᱱ ᱛᱮ ᱟᱢ ᱚᱱᱟ ᱠᱟᱹᱢᱤ ᱠᱚ ᱟᱨᱦᱚᱸ ᱞᱟᱦᱟ ᱞᱮᱠᱟ ᱜᱮ ᱦᱩᱭᱩᱜ ᱠᱟᱱ ᱛᱟᱢᱟ᱾ ᱠᱟᱨᱚᱱ ᱱᱤᱛ ᱟᱢ ᱴᱷᱮᱱ 6 ᱢᱟᱥ ᱥᱚᱢᱚᱭ ᱢᱮᱱᱟᱜᱼᱟ, ᱟᱨ ᱱᱚᱣᱟ 6 ᱢᱟᱥ ᱥᱚᱢᱚᱭ 1 ᱵᱚᱪᱷᱚᱨ ᱨᱮᱭᱟᱜ ᱡᱚᱛᱷᱮᱥᱴᱚ ᱥᱚᱢᱚᱭ ᱠᱟᱱᱟ᱾ ᱱᱚᱣᱟ ᱥᱚᱢᱚᱭ ᱨᱮ ᱟᱢ ᱟᱭᱢᱟ ᱰᱷᱮᱨ ᱡᱤᱱᱤᱥᱮᱢ ᱪᱮᱠᱟ ᱫᱟᱲᱮᱭᱟᱜᱼᱟ, ᱟᱭᱢᱟ ᱰᱷᱮᱨ ᱯᱷᱮᱨᱟᱣᱮᱢ ᱟᱹᱜᱩ ᱫᱟᱲᱮᱭᱟᱜᱼᱟ᱾ ᱟᱨ ᱱᱚᱣᱟ ᱥᱟᱶ ᱥᱟᱶᱛᱮ ᱟᱢ ᱱᱤᱛᱚᱜ ᱱᱚᱣᱟ ᱦᱚᱸ ᱢᱤᱫᱴᱮᱱ ᱱᱳᱴ ᱰᱟᱣᱩᱱ ᱦᱩᱭᱩᱜ ᱛᱟᱢᱟ, ᱟᱢᱟᱜ ᱱᱤᱛᱚᱜ ᱵᱚᱨᱛᱚᱢᱟᱱ ᱨᱮ ᱱᱚᱜᱼᱚᱭ ᱱᱚᱣᱟ ᱡᱮ 6 ᱢᱟᱥ, 6 ᱢᱟᱥ ᱨᱮ ᱡᱚᱛᱚ ᱠᱟᱹᱢᱤ ᱫᱚ ᱵᱟᱢ, ᱚᱠᱟ ᱠᱚ ᱟᱢ ᱠᱟᱹᱢᱤ ᱞᱮᱫ, ᱚᱱᱟ ᱥᱚᱢᱯᱩᱨᱱᱚ ᱯᱩᱨᱟᱹᱯᱩᱨᱤ ᱡᱩᱫᱤᱢ ᱠᱟᱹᱢᱤ ᱠᱮᱫ ᱠᱷᱟᱡ, ᱥᱮ ᱟᱢᱟᱜ ᱯᱞᱮᱱᱤᱝ ᱠᱚ ᱢᱤᱢᱤᱫ ᱜᱚᱴᱮᱡ ᱨᱮᱭᱟᱜ ᱯᱟᱹᱦᱤᱞᱟᱜ ᱦᱚᱸ ᱡᱩᱫᱤ ᱠᱚᱢᱯᱞᱤᱴ ᱠᱟᱜ ᱠᱷᱟᱡ, ᱠᱤᱯ ᱜᱳᱭᱤᱝ, ᱛᱟᱦᱮᱸ ᱦᱚᱪᱚᱣᱟᱱ ᱜᱮ, ᱪᱟᱞᱟᱣ ᱦᱚᱪᱚᱣᱟᱱ ᱜᱮ᱾ ᱟᱨ ᱚᱱᱟ ᱨᱮᱭᱟᱜ ᱡᱩᱫᱤ 50% ᱦᱚᱸ ᱡᱟᱦᱟᱱᱟᱜ ᱮᱢ ᱠᱟᱹᱢᱤ ᱟᱠᱟᱫ ᱠᱷᱟᱡ ᱥᱮ ᱦᱩᱭ ᱠᱟᱱ ᱠᱷᱟᱡ, ᱚᱱᱟ ᱠᱚᱱᱴᱤᱱᱤᱭᱩ ᱢᱮ᱾ ᱱᱤᱭᱟᱹ ᱵᱚᱪᱷᱚᱨ ᱫᱚ ᱵᱟᱝ, ᱦᱤᱡᱩᱜ ᱵᱚᱪᱷᱚᱨ ᱯᱩᱨᱟᱹᱜᱼᱟ ᱛᱷᱚᱨ᱾ ᱟᱨ ᱤᱱᱟᱹ ᱛᱟᱭᱚᱢ ᱡᱩᱫᱤ ᱡᱟᱦᱟᱸᱴᱟᱜ ᱠᱟᱹᱢᱤ 10% ᱦᱚᱸᱢ ᱠᱟᱹᱢᱤ ᱟᱠᱟᱫ ᱠᱷᱟᱡ, ᱚᱱᱟ ᱨᱤᱥᱴᱟᱨᱴ ᱢᱮ, ᱚᱱᱟ ᱨᱤᱥᱴᱟᱨᱴ ᱢᱮ᱾ ᱦᱟᱱᱟᱠᱤᱱ ᱢᱤᱫᱴᱮᱡ ᱢᱟ ᱠᱚᱢᱯᱞᱤᱴ ᱮᱱ ᱛᱟᱢ, ᱢᱤᱫᱴᱮᱡ 50%, ᱚᱱᱟ ᱠᱚᱱᱴᱤᱱᱤᱭᱩ ᱢᱮ᱾ ᱟᱨ ᱛᱷᱟᱨᱰ ᱚᱠᱟᱴᱟᱜ 10% ᱦᱩᱭ ᱠᱟᱱ ᱛᱟᱢ, ᱚᱱᱟ ᱨᱤᱥᱴᱟᱨᱴ ᱢᱮ᱾ ᱛᱚ ᱱᱤᱛᱚᱜ ᱠᱟᱛᱷᱟ ᱫᱚ ᱦᱩᱭᱱᱟ, ᱱᱚᱣᱟ 6 ᱢᱟᱥ ᱨᱮ ᱚᱠᱟᱴᱟᱜ ᱡᱟᱹᱥᱛᱤ ᱤᱢᱯᱚᱨᱴᱮᱱᱴᱼᱟ, ᱚᱱᱟ ᱟᱢ ᱱᱳᱴ ᱰᱟᱣᱩᱱ ᱢᱮ᱾ ᱚᱱᱟ ᱱᱳᱴ, ᱠᱚᱞᱚᱢ ᱟᱨ ᱯᱮᱱ ᱥᱟᱵ ᱢᱮ ᱱᱤᱛᱚᱜ, ᱟᱨ ᱚᱱᱟ ᱱᱳᱴ ᱰᱟᱣᱩᱱ ᱢᱮ, ᱚᱠᱟ ᱚᱠᱟ ᱠᱚ ᱡᱤᱱᱤᱥ ᱟᱢ ᱡᱟᱹᱨᱩᱲᱟᱢᱟ᱾ ᱚᱱᱟ ᱨᱮᱭᱟᱜ ᱯᱟᱸᱪᱴᱤ ᱯᱚᱭᱮᱱᱴ ᱤᱧ ᱞᱟᱹᱭᱟᱢ ᱠᱟᱱᱟ᱾ ᱚᱱᱟ ᱠᱚ ᱛᱷᱚᱲᱟ ᱧᱮᱞ ᱢᱮ ᱟᱨ ᱠᱟᱹᱢᱤ ᱨᱮᱭᱟᱜ ᱠᱩᱨᱩᱢᱩᱴᱩᱭ ᱢᱮ᱾ ᱢᱤᱫᱴᱮᱡ ᱫᱚ ᱦᱩᱭᱱᱟ ᱮᱰᱩᱠᱮᱥᱚᱱ, ᱫᱚᱥᱟᱨᱟᱜ ᱫᱚ ᱦᱩᱭᱱᱟ ᱠᱮᱨᱤᱭᱟᱨ, ᱛᱮᱥᱟᱨᱟᱜ ᱫᱚ ᱦᱩᱭᱱᱟ ᱯᱷᱟᱭᱱᱟᱱᱥᱤᱭᱟᱞᱤ ᱮᱠᱟ ᱥᱴᱨᱚᱝ, ᱯᱩᱱᱟᱜ ᱫᱚ ᱦᱩᱭᱱᱟ ᱢᱤᱫᱴᱮᱱ ᱥᱠᱤᱞ, ᱡᱟᱦᱟᱸᱴᱟᱜ ᱥᱠᱤᱞ ᱜᱮ, ᱠᱟᱨᱚᱱ ᱱᱤᱛᱚᱜ ADRE ᱨᱮᱦᱚᱸ ᱥᱠᱤᱞ ᱵᱮᱥ ᱛᱮᱜᱮ ᱦᱟᱸᱜ ᱡᱟᱹᱥᱛᱤ ᱪᱟᱹᱠᱨᱤ ᱠᱚ ᱮᱢᱟ ᱠᱚᱣᱟ᱾ ᱤᱱᱟᱹ ᱠᱟᱛᱮ ᱟᱢᱟᱜ ᱥᱮᱞᱯᱷ ᱠᱚᱱᱯᱷᱤᱰᱮᱱᱥ ᱟᱨ ᱯᱟᱨᱥᱚᱱᱟᱞᱤᱴᱤ, ᱟᱨ ᱤᱱᱟᱹ ᱥᱟᱶ ᱥᱟᱶᱛᱮ ᱦᱮᱞᱛᱷ ᱮᱱᱰ ᱢᱮᱱᱴᱟᱞ, ᱱᱚᱣᱟ ᱥᱴᱨᱚᱝ ᱫᱚᱦᱚᱭ ᱞᱟᱹᱜᱤᱫ ᱠᱩᱨᱩᱢᱩᱴᱩᱭ ᱢᱮ᱾ ᱪᱟᱞᱟᱣ ᱯᱟᱨᱚᱢᱮᱱ ᱡᱩᱫᱤ ᱰᱷᱮᱨ ᱞᱟᱢᱵᱟ ᱞᱤᱥᱴ ᱛᱟᱦᱮᱸ ᱠᱟᱱᱟ, ᱵᱨᱮᱠᱰᱟᱣᱩᱱ ᱢᱮ, ᱵᱨᱮᱠᱰᱟᱣᱩᱱ ᱠᱷᱚᱱ ᱟᱨᱦᱚᱸ ᱥᱟᱵ ᱵᱨᱮᱠ ᱢᱮ᱾ ᱚᱱᱟ ᱥᱟᱵ ᱵᱨᱮᱠ ᱨᱮ ᱯᱟᱸᱪᱴᱤ, ᱪᱷᱚᱭᱴᱤ, ᱛᱤᱱᱟᱹᱜ ᱥᱟᱦᱚᱵᱚᱜ ᱠᱟᱱᱟ, ᱚᱱᱟ ᱨᱮᱭᱟᱜ ᱵᱮᱱᱟᱣ ᱠᱟᱛᱮ ᱱᱚᱣᱟ ᱪᱷᱚᱭ ᱯᱟᱸᱪᱴᱤ ᱜᱟᱱ ᱟᱢᱟᱜ ᱮᱡᱩᱠᱮᱥᱚᱱ ᱥᱮ ᱥᱴᱟᱰᱤ, ᱟᱢᱟᱜ ᱠᱮᱨᱤᱭᱟᱨ, ᱟᱢᱟᱜ ᱵᱤᱡᱽᱱᱮᱥ, ᱟᱢᱟᱜ ᱯᱷᱟᱭᱱᱮᱱᱥ, ᱟᱢᱟᱜ ᱥᱮᱞᱯᱷ ᱠᱚᱱᱯᱷᱤᱰᱮᱱᱥ ᱥᱮ ᱯᱟᱨᱥᱚᱱᱟᱞᱤᱴᱤ, ᱟᱨ ᱯᱷᱤᱡᱤᱠᱮᱞ ᱟᱨ ᱢᱮᱱᱴᱟᱞᱤ ᱥᱴᱨᱚᱝ ᱛᱟᱦᱮᱱ᱾ ᱱᱤᱭᱟᱹ ᱯᱟᱸᱪ ᱪᱷᱚᱭᱴᱤ ᱡᱩᱫᱤ ᱟᱢ ᱱᱤᱭᱟᱹ 6 ᱢᱟᱥ ᱨᱮᱢ ᱠᱚᱱᱴᱤᱱᱤᱭᱩ ᱞᱮᱠᱷᱟᱱ, ᱢᱟᱱᱮ ᱚᱠᱟᱴᱟᱜ ᱮᱢ ᱥᱴᱟᱨᱴᱟ, ᱚᱱᱟ ᱥᱴᱟᱨᱴ ᱜᱮ ᱦᱩᱫᱤᱥ ᱠᱟᱜ ᱢᱮ ᱟᱫᱷᱟ ᱯᱩᱨᱟᱹᱣᱮᱱ ᱛᱟᱢᱟ᱾ ᱚᱱᱟ ᱠᱷᱟᱹᱛᱤᱨ ᱛᱮ ᱵᱮᱥᱴ ᱚᱯᱷ ᱞᱟᱠ, ᱠᱩᱨᱩᱢᱩᱴᱩᱭ ᱢᱮ᱾ ᱟᱨ ᱦᱚᱸᱜᱼᱚᱭ ᱱᱚᱣᱟ 6 ᱢᱟᱥ ᱛᱟᱭᱚᱢ ᱟᱢ ᱡᱮᱢ ᱟᱹᱨᱤᱵᱟᱸᱫᱤᱭᱮᱱ, ᱫᱟᱨᱟᱭ ᱟᱨᱦᱚᱸ 6 ᱢᱟᱥ ᱰᱤᱥᱮᱢᱵᱚᱨ ᱨᱮᱭᱟᱜ ᱞᱟᱥᱴ ᱨᱮ ᱟᱹᱨᱤᱵᱟᱸᱫᱤᱜ ᱢᱮ᱾ ᱧᱮᱞᱟᱢ, ᱟᱢ ᱞᱮᱠᱟᱱ ᱥᱟᱠᱥᱮᱥ ᱚᱠᱚᱭ ᱦᱚᱸ ᱵᱟᱢ ᱧᱟᱢ ᱠᱚᱣᱟ᱾ ᱟᱢ ᱞᱮᱠᱟᱱ ᱥᱟᱠᱥᱮᱥ ᱚᱠᱚᱭ ᱦᱚᱸ ᱵᱟᱢ ᱧᱟᱢ ᱠᱚᱣᱟ᱾ ᱱᱚᱣᱟ ᱥᱟᱠᱥᱮᱥ ᱨᱮ ᱦᱩᱭ ᱫᱟᱲᱮᱭᱟᱜᱼᱟ ᱟᱢᱨᱮᱱ ᱢᱮᱱ ᱜᱟᱛᱮ ᱛᱩᱞᱩᱡ ᱟᱢᱟᱜ ᱥᱚᱢᱯᱚᱨᱠᱚ ᱵᱚᱫᱚᱞ ᱦᱩᱭ ᱫᱟᱲᱮᱭᱟᱜ ᱛᱟᱢᱟ᱾ ᱮᱠᱟ ᱟᱢ ᱠᱚ ᱫᱩᱞᱟᱹᱲ ᱩᱛᱟᱹᱨᱮᱫ ᱢᱮᱠᱷᱟᱱ ᱯᱮᱲᱟ ᱦᱚᱲ ᱛᱩᱞᱩᱡ ᱟᱢᱟᱜ ᱥᱟᱹᱜᱟᱹᱭ ᱵᱚᱱᱫᱚ ᱦᱩᱭ ᱫᱟᱲᱮᱭᱟᱜ ᱛᱟᱢᱟ᱾ ᱟᱢᱟᱜ ᱢᱮᱱ ᱫᱚᱠᱟᱱ ᱨᱮ ᱚᱠᱟᱴᱟᱜ ᱪᱟᱢ ᱧᱩᱭᱮᱫ ᱠᱟᱱ ᱛᱟᱦᱮᱱᱟ, ᱚᱠᱟ ᱠᱷᱚᱱ ᱠᱤᱪᱨᱤᱡ ᱮᱢ ᱦᱟᱛᱟᱣᱮᱫ ᱠᱟᱱ ᱛᱟᱦᱮᱱᱟ, ᱩᱱᱠᱤᱱ ᱫᱚᱠᱟᱱᱫᱟᱨ ᱠᱤᱱ ᱟᱹᱲᱤᱥ ᱢᱟ, ᱢᱮᱱᱠᱷᱟᱱ ᱧᱮᱞ ᱢᱮ, ᱟᱢᱟᱜ ᱡᱤᱵᱚᱱ ᱱᱟᱣᱟ ᱛᱮ ᱯᱷᱮᱨᱟᱜᱼᱟ, ᱱᱟᱣᱟ ᱛᱮ ᱵᱮᱱᱟᱜᱼᱟ, ᱟᱨ ᱟᱢ ᱢᱤᱫᱴᱮᱱ ᱟᱫᱚᱨᱥᱚᱵᱟᱱ ᱮᱢ ᱦᱩᱭᱩᱜ ᱜᱮ᱾ ᱟᱢᱟᱜ ᱡᱤᱵᱚᱱ ᱨᱮ ᱢᱤᱫᱴᱤᱡ ᱪᱮᱫ ᱪᱚᱧ ᱪᱮᱠᱟ ᱠᱮᱫᱟ ᱟᱨᱤᱧ ᱥᱟᱠᱥᱮᱥ ᱮᱱᱟ, ᱚᱱᱟ ᱡᱟᱹᱨᱩᱲᱮᱢ ᱮᱦᱥᱟᱥᱟ ᱥᱮ ᱚᱱᱩᱵᱷᱚᱵᱟ᱾ ᱟᱨ ᱱᱚᱣᱟ ᱥᱮᱫ ᱞᱮᱠᱟ ᱛᱮᱜᱮ ᱟᱢᱟᱜ ᱞᱟᱭᱤᱯᱷ ᱟᱥᱛᱮ ᱟᱥᱛᱮ ᱛᱮ ᱯᱷᱮᱨᱟᱜ ᱛᱟᱢᱟ᱾ ᱡᱩᱫᱤ ᱢᱚᱡᱽ ᱵᱚᱱ ᱟᱹᱭᱠᱟᱹᱣ ᱠᱮᱫ ᱠᱷᱟᱱ, ᱥᱟᱱᱟᱢ ᱜᱟᱛᱮ ᱠᱚᱴᱷᱮᱱ ᱵᱚᱱ ᱥᱮᱭᱟᱨᱟ ᱟᱨ ᱱᱚᱣᱟ ᱨᱮᱭᱟᱜ ᱜᱷᱟᱱᱴᱤ ᱵᱚᱱ ᱜᱷᱟᱱᱴᱟᱭᱟ, ᱡᱮᱢᱚᱱ ᱟᱨᱦᱚᱸ ᱢᱚᱡᱽ ᱢᱚᱡᱽ ᱵᱷᱤᱰᱤᱭᱳ ᱟᱵᱚᱧ ᱟᱹᱜᱩ ᱫᱟᱲᱮᱭᱟᱵᱚᱱ᱾ ᱡᱚᱦᱟᱨ᱾